ᱟᱡ ᱵᱟᱵᱮ᱾ ᱯᱟᱹᱥᱤ ᱠᱚ ᱡᱚᱢ ᱟᱢᱟᱜ ᱧᱩᱛᱩᱢ ᱛᱮ᱾ ᱵᱟᱹᱵᱩ ᱡᱮᱞ ᱪᱟᱞᱟᱜ ᱠᱟᱱᱟ᱾ ᱟᱢ ᱫᱚ ᱵᱚᱦᱚᱜ ᱠᱷᱟᱨᱟᱯ ᱠᱟᱱᱟ᱾ ᱟᱞᱚᱯᱮ ᱢᱮᱛᱟᱭᱟ, ᱟᱞᱚᱯᱮ ᱞᱟᱹᱭᱟᱭᱟ᱾ ᱵᱚᱦᱚᱜ ᱠᱚᱯᱮ ᱯᱮᱥᱴ ᱪᱟᱵᱟ ᱠᱮᱫ ᱛᱟᱭᱟ᱾ ᱮᱱᱟ ᱟᱯᱮ ᱚᱲᱟᱜ ᱨᱮ ᱡᱟᱦᱟᱸᱭ ᱜᱮ ᱢᱮᱱᱟᱜ ᱯᱮᱭᱟ, ᱡᱩᱫᱤ ᱵᱟᱯᱮ ᱛᱟᱦᱮᱱᱟ ᱥᱮ, ᱤᱧ ᱫᱚ ᱯᱟᱹᱥᱤ ᱨᱮᱜᱮᱧ ᱯᱟᱹᱥᱤ ᱜᱩᱡᱩᱜᱼᱟ, ᱵᱟᱵᱮᱨ ᱠᱚᱧ ᱥᱟᱵ ᱟᱠᱟᱣᱱᱟ᱾ ᱤᱧ ᱫᱚ ᱱᱤᱛᱚᱜ ᱜᱮ ᱵᱟᱯᱮ ᱫᱟᱠᱟ ᱴᱩᱠᱩᱡ ᱠᱚ ᱵᱟᱯᱮ ᱡᱩᱴᱟᱹ ᱦᱚᱪᱚᱧᱟ ᱥᱮ, ᱤᱧ ᱫᱚ ᱱᱤᱛᱚᱜ ᱤᱧ ᱯᱟᱹᱥᱤ ᱜᱩᱡᱩᱜᱼᱟ᱾ ᱵᱟᱵᱮᱨ ᱠᱚᱧ ᱟᱹᱜᱩ ᱛᱟᱨᱟ ᱟᱠᱟᱫᱟ᱾ ᱱᱩᱭ ᱥᱟᱵᱮ ᱢᱮ ᱵᱟᱵᱮᱨ ᱦᱚᱸ᱾ ᱟᱢ ᱫᱚ ᱪᱚᱞᱚ ᱚᱲᱟᱜ ᱛᱮ ᱡᱩᱴᱟᱹ ᱛᱮᱜᱮ ᱤᱫᱤᱧ ᱢᱮ, ᱪᱚᱞᱚ᱾ ᱵᱟᱝᱠᱷᱟᱱ ᱫᱚᱧ ᱯᱟᱹᱥᱤ ᱜᱩᱡᱩᱜᱼᱟ ᱤᱧ ᱫᱚ᱾ ᱵᱟᱵᱮᱨ ᱡᱚᱝᱚᱜᱼᱟᱹᱧ, ᱦᱚᱴᱚᱜ ᱨᱤᱧ ᱵᱟᱵᱮᱨ ᱡᱚᱝᱚᱜᱼᱟ᱾ ᱱᱤᱛ ᱜᱮ ᱱᱩᱭ ᱵᱷᱩᱭᱟᱹᱧ ᱦᱚᱦᱚ ᱟᱹᱜᱩᱭᱮᱭᱟ, ᱵᱷᱩᱭᱟᱹ, ᱵᱷᱩᱭᱟᱹ᱾ ᱠᱩᱴᱤ ᱵᱷᱩᱭᱟᱹᱧ ᱦᱚᱦᱚ ᱟᱹᱜᱩᱭᱮᱭᱟ, ᱡᱚᱛᱚ ᱛᱤ ᱨᱮ ᱛᱚᱞ ᱠᱟᱛᱮ ᱡᱩᱫᱤ ᱫᱮᱭᱟ ᱨᱮ ᱰᱷᱟᱠᱟ ᱠᱟᱛᱮ ᱵᱟᱠᱚ ᱤᱫᱤᱭᱮᱫᱟ᱾ 50 ᱴᱟᱠᱟ ᱠᱷᱚᱱ ᱮᱢᱟᱭ ᱠᱟᱱᱟ᱾ ᱮᱢᱟᱭ ᱢᱮ, ᱫᱩ ᱪᱟᱞᱟᱣ ᱢᱮ᱾ ᱯᱚᱭᱥᱟ ᱮᱢᱟᱭ ᱠᱟᱱᱟ, ᱢᱟᱱᱮ ᱜᱮ᱾ ᱦᱤᱡᱩᱜᱼᱟ ᱥᱮ ᱪᱮᱫ? ᱮᱱᱟ ᱚᱱᱟ ᱯᱩᱭᱥᱟᱹ ᱛᱟᱹᱱᱤᱡ ᱢᱮᱱᱟᱜ ᱛᱟᱢ ᱠᱷᱟᱱ ᱯᱩᱭᱥᱟᱹ ᱵᱷᱟᱲᱟ ᱛᱟᱹᱱᱤᱡ ᱮᱢᱟᱭ ᱛᱮ ᱵᱚᱥ ᱨᱮ ᱫᱮᱡ ᱯᱚᱭᱥᱟ ᱫᱮ ᱦᱤᱡᱩᱜ ᱢᱮ, ᱛᱟᱠᱚ ᱵᱚᱥ ᱨᱮ ᱯᱚᱴᱷᱤᱭᱮ ᱫᱮᱵᱚ 50 ᱴᱟᱠᱟ ᱠᱷᱚᱱ᱾ ᱟᱯᱮ ᱚᱲᱟᱜ ᱚᱠᱚᱭ ᱨᱮ? ᱟᱞᱮ ᱚᱲᱟᱜ ᱫᱚ ᱪᱟᱯᱚᱫ ᱴᱚᱞᱟ᱾ ᱪᱟᱯᱚᱫ ᱴᱚᱞᱟ? ᱦᱳᱭ᱾ ᱱᱩᱭ ᱠᱚᱲᱟ ᱠᱩᱥᱤᱭᱟ? ᱤᱧ ᱫᱚ ᱠᱩᱥᱤ ᱠᱟᱛᱮ ᱟᱹᱜᱩᱣᱟᱱᱟᱹᱧ᱾ ᱟᱨ ᱱᱩᱭ ᱠᱚᱲᱟ ᱯᱩᱨᱟᱹ ᱠᱩᱥᱤᱭᱟ᱾ ᱮ ᱜᱚᱲᱚᱢ ᱵᱩᱰᱷᱤ, ᱦᱟᱯᱮ, ᱟᱞᱚ᱾ ᱮ ᱦᱚᱯᱚᱱ, ᱯᱚᱭᱥᱟ ᱠᱚᱛᱮ ᱥᱮ ᱥᱟᱠᱟᱢ ᱠᱚ ᱠᱤᱨᱤᱧ ᱟᱹᱜᱩᱭᱟ ᱟᱫᱚ᱾ ᱦᱮᱸ, ᱵᱟᱝ, ᱠᱩᱲᱤ ᱫᱚ᱾ ᱠᱚᱲᱟ ᱵᱟᱝᱟ, ᱠᱩᱲᱤ ᱫᱚ᱾ ᱯᱩᱭᱥᱟᱹ ᱛᱮ ᱡᱟᱦᱟᱸ ᱜᱮ ᱥᱟᱠᱟᱢ ᱠᱚ ᱦᱚᱸ᱾ ᱱᱩᱭ ᱡᱮ ᱠᱩᱲᱤ ᱱᱟ, ᱦᱮᱭ, ᱱᱩᱭ ᱫᱚ ᱠᱩᱲᱤ ᱫᱚ᱾ ᱮ ᱵᱩᱰᱷᱤ, ᱫᱩᱲᱩᱵ, ᱫᱩᱲᱩᱵ ᱞᱮᱱ, ᱫᱩᱲᱩᱵ ᱞᱮᱱ᱾ ᱠᱟᱹᱞᱯᱩ ᱰᱤᱭᱩᱴᱤ ᱪᱟᱞᱟᱣ ᱠᱟᱱᱟ, ᱦᱮᱡ ᱞᱮᱱ ᱜᱮ ᱱᱟᱜ ᱠᱚ ᱯᱟᱦᱟᱨᱤᱭᱟ᱾ ᱱᱟᱥᱮ ᱠᱩᱪᱩ ᱠᱚᱲᱟ ᱫᱚ, ᱱᱟ ᱵᱟᱝᱟ ᱠᱩᱲᱤ ᱠᱚ᱾ ᱱᱩᱭ ᱫᱚ ᱠᱩᱥᱤᱭᱟᱠᱟᱱᱟ ᱯᱟᱨᱟ᱾ ᱯᱚᱭᱥᱟ ᱮᱢᱟᱭ ᱠᱟᱱᱟ ᱱᱩᱭ, ᱮᱭ, ᱧᱮᱞ ᱢᱮ ᱢᱟᱱᱟ, ᱱᱩᱭ ᱠᱩᱲᱤ᱾ ᱮᱭ᱾ ᱦᱮᱞᱳ᱾ ᱟᱭᱳ᱾ ᱮ ᱵᱩᱰᱷᱤ ᱦᱟᱹᱨᱤ ᱜᱚ᱾ ᱮ ᱵᱩᱰᱷᱤ ᱦᱟᱹᱨᱤ ᱜᱚ᱾ ᱮ ᱵᱩᱰᱷᱤ ᱦᱟᱹᱨᱤ ᱜᱚ ᱠᱟᱱᱟ᱾ ᱮ ᱵᱩᱰᱷᱤ᱾ ᱥᱟᱵᱮ ᱢᱮ᱾ ᱮ ᱵᱩᱰᱷᱤ ᱦᱟᱹᱨᱤ ᱜᱚ ᱠᱟᱱᱟ᱾ ᱦᱮᱭ, ᱟᱞᱚ ᱵᱩᱨᱤᱭᱟ᱾ ᱱᱩᱭ ᱥᱟᱵᱮ ᱢᱮ᱾ ᱟᱢ ᱵᱟᱵᱟ ᱫᱚ ᱠᱩᱥᱤ ᱜᱮᱭᱟ ᱫᱚ᱾ ᱫᱟᱫᱩ ᱫᱚ ᱠᱩᱥᱤ ᱠᱟᱱᱟ᱾ ᱮ, ᱵᱚᱦᱚᱜ ᱠᱷᱟᱨᱟᱯ ᱠᱟᱱᱟ, ᱢᱟᱨᱟᱝ ᱫᱚ᱾ ᱮᱭ, ᱟᱫᱚ ᱟᱞᱚᱢ ᱠᱟᱨ᱾ ᱩᱥᱮ ᱵᱟᱝ ᱵᱮ᱾ ᱮ, 50 ᱴᱟᱠᱟ ᱮᱢᱟᱭ ᱢᱮ᱾ ᱟᱢ ᱪᱟᱞᱟᱜ ᱢᱮ ᱫᱩ᱾ ᱮᱢᱟᱭ ᱢᱮ᱾ না, এই কনে একদম। সেটা কেটে, কেটে, দে, দে। তুমি দিও, তুমি দিও। ᱢᱮᱛᱟᱭ ᱢᱮ ᱱᱟᱦᱟᱜ 12 ᱵᱟᱡᱮ᱾ ᱢᱮᱛᱟᱭ ᱢᱮ ᱦᱟᱱᱮ 12 ᱵᱟᱡᱮ᱾ ᱱᱚᱣᱟ ᱫᱚ ᱪᱮᱫ ᱥᱟᱠᱚᱢ ᱠᱚ ᱠᱤᱨᱤᱧ ᱠᱟᱛᱮ ᱫᱟᱠᱟ ᱩᱛᱩ ᱠᱚ ᱪᱚᱸᱫᱟᱭᱟ? ᱨᱚᱦᱮᱫ ᱫᱚ ᱮᱢ᱾ ᱨᱚᱦᱮᱫ ᱮᱢ᱾ ᱤᱧ ᱫᱚ ᱵᱟᱝ᱾ ᱤᱧ ᱫᱚ ᱵᱟᱝ᱾ ᱤᱧ ᱫᱚ 50 ᱴᱟᱠᱟ ᱤᱫᱤ ᱠᱟᱛᱮ, ᱜᱤᱫᱽᱨᱟᱹ ᱤᱫᱤ ᱠᱟᱛᱮ ᱵᱚᱥ ᱛᱮᱞᱤᱧ ᱥᱮᱱᱚᱜᱼᱟ᱾ ᱱᱚᱣᱟ ᱜᱟᱹᱰᱤ ᱵᱷᱟᱲᱟᱢ ᱮᱢ ᱠᱟᱣ ᱞᱤᱧᱟ᱾ ᱭᱟ, ᱵᱮ ᱵᱷᱤᱰᱟᱹᱣ ᱦᱚᱪᱚᱭᱮᱭᱟ᱾ ᱤᱧ ᱫᱚ ᱵᱟᱝᱟ, ᱤᱧ ᱫᱚ ᱱᱚᱰᱮ ᱜᱤᱧ ᱛᱟᱦᱮᱱᱟ᱾ ᱤᱧ ᱫᱚ ᱱᱚᱰᱮ ᱜᱤᱧ ᱛᱟᱦᱮᱱᱟ᱾ ᱱᱚᱰᱮ ᱛᱤᱸᱜᱩᱱ ᱠᱟᱱᱟ, ᱟᱢ ᱱᱚᱰᱮ ᱛᱤᱸᱜᱩᱱ ᱠᱟᱱᱟ᱾ ᱭᱟ, ᱵᱚᱦᱚᱜ ᱠᱚ ᱩᱱᱤ ᱫᱤᱢᱟᱜᱽ ᱠᱷᱟᱨᱟᱯ ᱮᱱ ᱛᱟᱭᱟ᱾ ᱵᱟᱭ ᱦᱩᱭᱩᱜᱼᱟ ᱜᱟᱹᱰᱤ ᱵᱷᱟᱲᱟ᱾ ମୋର କାମ ଫାମ ସବୁ ରହିଗଲା।